ᱞᱤᱴᱟᱹᱣᱟᱜ ᱛᱮᱭᱟᱨ ᱫᱷᱟᱹᱨᱛᱤᱯᱩᱨᱤ ᱨᱮ ᱢᱟᱹᱱᱢᱤ ᱜᱮ ᱡᱷᱚᱛᱚᱢ ᱠᱷᱚᱱ ᱥᱚᱨᱮᱥ ᱥᱤᱨᱡᱚᱱ᱾ ᱢᱟᱹᱱᱢᱤ ᱠᱚ ᱡᱚᱠᱷᱚᱱ ᱢᱤᱫ ᱢᱤᱫ ᱛᱮᱠᱚ ᱵᱟᱹᱰ ᱤᱫᱤᱭᱮᱱᱟ, ᱥᱟᱶ ᱥᱟᱶ ᱛᱟᱦᱮᱱ ᱠᱚ ᱮᱛᱚᱦᱚᱵ ᱠᱮᱜᱼᱟ᱾ ᱟᱨ ᱚᱱᱟ ᱥᱟᱶ ᱥᱟᱶ ᱛᱟᱦᱮᱸ ᱠᱷᱚᱱᱟᱜ ᱜᱮ ᱥᱟᱶᱛᱟ ᱠᱚ ᱛᱮᱭᱟᱨᱟᱱᱟ᱾ ᱟᱫᱚ ᱚᱱᱟ ᱥᱟᱶᱛᱟ ᱨᱮ ᱛᱟᱦᱮᱱ ᱞᱟᱹᱜᱤᱫ ᱢᱤᱫ ᱟᱹᱱ ᱟᱹᱨᱤ ᱠᱚ ᱛᱚᱞ ᱠᱮᱜᱼᱟ, ᱡᱟᱦᱟᱸ ᱫᱚ ᱢᱟᱹᱱᱢᱤ ᱡᱤᱣᱤ ᱵᱤᱛᱟᱹᱣ ᱞᱟᱹᱜᱤᱫ ᱢᱤᱫ ᱠᱚᱲᱟ ᱟᱨ ᱢᱤᱫ ᱠᱩᱲᱤ ᱛᱤᱨᱤ ᱯᱩᱨᱩᱥ ᱥᱟᱹᱜᱟᱹᱭ ᱛᱮ ᱡᱚᱲᱟᱣᱚᱜ ᱜᱮ ᱵᱟᱯᱞᱟ ᱫᱚᱵᱚᱱ ᱢᱮᱛᱟᱜ ᱠᱟᱱᱟ᱾ ᱡᱚᱦᱟᱨ ᱜᱮ, ᱥᱟᱱᱛᱟᱞ ᱡᱟᱹᱛᱤ ᱣᱮᱵ ᱫᱩᱱᱤᱭᱟᱹ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱥᱟᱱᱛᱟᱲ ᱥᱟᱶᱛᱟ ᱛᱟᱞᱟᱨᱮ ᱵᱟᱯᱞᱟ ᱫᱚ ᱮᱭᱟᱭ ᱞᱮᱠᱟᱛᱮ, ᱢᱮᱱᱫᱚ ᱥᱟᱛ ᱞᱮᱠᱟᱛᱮ ᱵᱟᱰᱟᱭᱚᱜ ᱠᱟᱱᱟ᱾ ᱚᱱᱟ ᱠᱚᱫᱚ ᱱᱚᱜᱼᱚᱭ ᱱᱚᱝᱠᱟ: ᱫᱩᱣᱟᱹᱨ ᱵᱟᱯᱞᱟ, ᱴᱩᱝᱠᱤ ᱫᱤᱯᱤᱞ ᱵᱟᱯᱞᱟ, ᱠᱚᱸᱰᱮᱞ ᱧᱟᱯᱟᱢ ᱵᱟᱯᱞᱟ, ᱚᱨ ᱤᱛᱩᱫ ᱵᱟᱯᱞᱟ, ᱜᱷᱟᱹᱨᱫᱤ ᱡᱟᱶᱟᱭ ᱵᱟᱯᱞᱟ, ᱥᱟᱸᱜᱷᱟ ᱵᱟᱯᱞᱟ ᱟᱨ ᱠᱤᱨᱤᱧ ᱵᱟᱯᱞᱟ᱾ ᱵᱟᱯᱞᱟ ᱡᱚᱲᱟᱣ ᱨᱤᱱᱤᱡ ᱠᱷᱟᱢᱫᱟᱨ ᱫᱚ ᱨᱟᱭᱵᱟᱨᱤᱡ ᱜᱮ᱾ ᱦᱚᱲ ᱠᱚ, ᱦᱚᱨ ᱠᱚ, ᱵᱤᱨ ᱠᱚ ᱪᱤᱭᱟᱹ ᱠᱟᱛᱮ ᱨᱟᱭ ᱠᱚ ᱟᱨ ᱵᱟᱨ ᱠᱚ ᱥᱟᱹᱜᱩᱱ ᱚᱪᱚ ᱜᱮ ᱨᱟᱭᱵᱟᱨ ᱫᱚ᱾ ᱚᱱᱟ ᱨᱟᱭ ᱟᱨ ᱵᱟᱨ ᱥᱟᱹᱜᱩᱱ ᱠᱟᱹᱢᱤ ᱨᱮ ᱡᱚᱲᱟᱣ ᱛᱟᱦᱮᱱᱤᱡ ᱜᱮ ᱨᱟᱭᱵᱟᱨᱤᱡ ᱫᱚ᱾ ᱫᱮᱞᱟ ᱱᱤᱛ ᱫᱚ ᱚᱠᱟ ᱵᱟᱯᱞᱟ ᱠᱚ ᱚᱠᱟ ᱞᱮᱠᱟ ᱵᱚ ᱢᱮᱛᱟᱜ ᱠᱟᱱᱟ, ᱚᱱᱟ ᱜᱮᱵᱚᱱ ᱟᱸᱡᱚᱢ ᱯᱟᱱᱛᱮ ᱞᱮᱜᱮ᱾ ᱴᱩᱝᱠᱤ ᱫᱤᱯᱤᱞ ᱵᱟᱯᱞᱟ᱾ ᱱᱚᱣᱟ ᱵᱟᱯᱞᱟ ᱫᱚ ᱥᱟᱯᱲᱟᱣ ᱨᱮᱱᱟᱝ ᱫᱟᱲᱮ ᱠᱷᱟᱴᱚ ᱠᱷᱟᱹᱛᱤᱨ ᱨᱟᱭᱵᱟᱨᱤᱡ ᱛᱩᱞᱩᱡ ᱞᱮᱠᱷᱟ ᱡᱚᱠᱷᱟ ᱟᱹᱛᱩ ᱢᱚᱬᱮ ᱦᱚᱲ ᱥᱩᱢᱩᱝ ᱜᱮ ᱵᱟᱹᱦᱩ ᱟᱹᱜᱩ ᱠᱚ ᱪᱟᱞᱟᱜᱼᱟ᱾ ᱡᱟᱶᱟᱭ ᱫᱚ ᱵᱟᱭ ᱪᱟᱞᱟᱜᱼᱟ᱾ ᱱᱚᱣᱟ ᱵᱟᱯᱞᱟ ᱫᱚ ᱦᱟᱲᱟᱢ ᱵᱟᱹᱨᱭᱟᱹᱛ ᱦᱚᱸᱠᱚ ᱢᱮᱛᱟᱜᱼᱟ᱾ ᱱᱚᱣᱟ ᱵᱟᱯᱞᱟ ᱨᱮᱫᱚ ᱵᱟᱠᱚ ᱰᱮᱨᱟ ᱠᱚᱣᱟ, ᱢᱟᱰᱣᱟᱨ ᱵᱟᱠᱚ ᱫᱩᱲᱩᱵᱼᱟ᱾ ᱜᱚᱱᱚᱝ ᱯᱚᱱ ᱠᱚ ᱞᱮᱠᱷᱟᱭᱟ, ᱵᱟᱯᱞᱟ ᱠᱚ ᱵᱤᱱᱛᱤᱭᱟ, ᱜᱚᱱᱚᱝ ᱠᱚ ᱡᱩᱛᱤ ᱠᱤᱱᱟ᱾ ᱤᱛᱩᱫ ᱥᱤᱸᱫᱩᱨ ᱠᱟᱹᱢᱤ ᱫᱚ ᱠᱚᱲᱟ ᱚᱲᱟᱜ ᱨᱮᱜᱮ ᱦᱩᱭᱩᱜᱼᱟ᱾ ᱜᱷᱟᱹᱨᱫᱤ ᱡᱟᱶᱟᱭ ᱵᱟᱯᱞᱟ᱾ ᱱᱚᱣᱟ ᱵᱟᱯᱞᱟ ᱫᱚ ᱮᱸᱜᱟᱛ ᱟᱯᱟᱛ ᱨᱮᱱ ᱠᱚᱲᱟ ᱜᱤᱫᱽᱨᱟᱹ ᱵᱟᱝ ᱠᱚ ᱛᱟᱦᱮᱱ ᱠᱷᱟᱱ ᱥᱮ ᱠᱩᱲᱤ ᱜᱤᱫᱽᱨᱟᱹ ᱢᱤᱫᱴᱟᱝ ᱩᱛᱟᱹᱨ ᱜᱮ ᱠᱷᱟᱱ, ᱠᱩᱲᱤ ᱡᱩᱣᱟᱹᱱ ᱞᱮᱱ ᱠᱷᱟᱱ ᱡᱟᱶᱟᱭ ᱠᱚ ᱪᱤᱭᱟᱹ ᱠᱚᱣᱟ᱾ ᱱᱚᱣᱟ ᱵᱟᱯᱞᱟ ᱨᱮᱫᱚ ᱠᱩᱲᱤ ᱟᱹᱛᱩ ᱨᱮᱱ ᱡᱟᱶᱟᱭ ᱟᱹᱜᱩ ᱨᱟᱭᱵᱟᱨᱤᱡ ᱛᱩᱞᱩᱡ ᱠᱚ ᱥᱮᱱᱚᱜᱼᱟ᱾ ᱡᱟᱶᱟᱭ ᱠᱚᱲᱟᱣᱟᱜ ᱟᱹᱛᱩ ᱨᱮᱱ ᱢᱚᱬᱮ ᱦᱚᱲ ᱥᱟᱶ ᱜᱟᱞᱢᱟᱨᱟᱣ ᱜᱚᱴᱟ ᱠᱟᱛᱮ ᱚᱸᱰᱮ ᱠᱷᱚᱱ ᱡᱟᱶᱟᱭ ᱫᱚ ᱵᱟᱹᱦᱩ ᱚᱲᱟᱜ ᱛᱮᱠᱚ ᱟᱹᱜᱩᱭᱮᱭᱟ᱾ ᱤᱛᱩᱫ ᱥᱤᱸᱫᱩᱨ ᱫᱚ ᱠᱩᱲᱤ ᱚᱲᱟᱜ ᱨᱮᱜᱮ ᱦᱩᱭᱩᱜᱼᱟ᱾ ᱥᱟᱱᱟᱢ ᱠᱷᱚᱨᱚᱪ ᱠᱩᱲᱤ ᱚᱲᱟᱜ ᱨᱤᱱᱤᱡ ᱜᱟᱹᱞᱤᱢ ᱜᱮ ᱞᱟᱜᱟᱣᱟᱭᱟ᱾ ᱜᱚᱱᱚᱝ ᱯᱚᱱ ᱦᱚᱸ ᱡᱟᱶᱟᱭ ᱫᱚ ᱵᱟᱝ ᱮᱢ ᱦᱩᱭᱩᱜ ᱛᱟᱭᱟ, ᱢᱮᱱᱠᱷᱟᱱ ᱟᱹᱛᱩ ᱦᱚᱲᱟᱜ ᱯᱟᱣᱱᱟ ᱫᱚ ᱮᱢ ᱜᱮ ᱞᱟᱜᱟᱣᱟᱭᱟ᱾ ᱫᱩᱣᱟᱹᱨ ᱵᱟᱯᱞᱟ᱾ ᱫᱩᱣᱟᱹᱨ ᱵᱟᱯᱞᱟ ᱫᱚ ᱥᱟᱨ ᱥᱟᱹᱜᱩᱱ ᱵᱟᱯᱞᱟ ᱦᱚᱸᱵᱚ ᱢᱮᱛᱟᱜᱼᱟ᱾ ᱱᱚᱣᱟ ᱵᱟᱯᱞᱟ ᱨᱮᱫᱚ ᱯᱩᱭᱞᱩ ᱨᱮ ᱠᱩᱲᱤ ᱜᱤᱫᱽᱨᱟᱹ ᱠᱚ ᱪᱤᱭᱟᱹ ᱧᱟᱢ ᱠᱚᱣᱟ᱾ ᱚᱱᱟ ᱛᱟᱭᱱᱚᱢ ᱠᱟᱛᱷᱟ ᱤᱫᱤ ᱟᱹᱜᱩ ᱞᱟᱹᱜᱤᱫ ᱢᱤᱫᱴᱟᱝ ᱦᱚᱲ ᱠᱚ ᱥᱟᱵᱮᱭᱟ᱾ ᱩᱱᱤ ᱫᱚᱠᱚ ᱢᱮᱛᱟᱭ ᱠᱟᱱᱟ ᱨᱟᱭᱵᱟᱨ᱾ ᱩᱱᱤ ᱜᱮ ᱵᱟᱱᱟᱨ ᱯᱟᱦᱴᱟ ᱨᱮᱱᱟᱜ ᱠᱟᱛᱷᱟ ᱠᱚᱭ ᱤᱫᱤ ᱟᱹᱜᱩᱭᱟ᱾ ᱱᱚᱣᱟ ᱵᱟᱯᱞᱟ ᱨᱮᱫᱚ ᱠᱚᱲᱟ ᱯᱟᱦᱴᱟ ᱨᱮᱱ ᱜᱮ ᱯᱩᱭᱞᱩ ᱯᱟᱹᱣᱲᱤ ᱫᱚᱠᱚ ᱞᱟᱦᱟᱭᱟ᱾ ᱚᱱᱟ ᱛᱟᱭᱱᱚᱢ ᱠᱩᱲᱤ ᱚᱲᱟᱜ ᱨᱮᱱ ᱡᱟᱶᱟᱭ ᱧᱮᱧᱮᱞ ᱠᱚ ᱪᱟᱞᱟᱜᱼᱟ᱾ ᱚᱠᱟ ᱪᱟᱸᱫᱚ ᱧᱮᱞ ᱧᱮᱯᱮᱞ ᱠᱚ ᱮᱛᱚᱦᱚᱵᱟ, ᱚᱱᱟ ᱪᱟᱸᱫᱚ ᱵᱷᱤᱛᱨᱤ ᱨᱮᱜᱮ ᱚᱱᱟ ᱠᱟᱹᱢᱤ ᱠᱚᱫᱚ ᱠᱚ ᱯᱩᱨᱟᱹᱣᱟ᱾ ᱧᱮᱞ ᱧᱮᱯᱮᱞ ᱥᱟᱨ ᱥᱟᱹᱜᱩᱱ ᱞᱟᱹᱜᱤᱫ ᱛᱮ ᱪᱟᱸᱫᱚ ᱫᱚ ᱵᱟᱝ ᱠᱚ ᱵᱟᱨ ᱦᱟᱹᱴᱤᱧ ᱦᱚᱪᱚᱣᱟᱜᱼᱟ᱾ ᱱᱚᱣᱟ ᱵᱟᱯᱞᱟ ᱨᱮᱫᱚ ᱡᱷᱚᱛᱚᱢ ᱠᱟᱹᱢᱤ ᱠᱚᱜᱮ ᱟᱛᱳ ᱢᱚᱬᱮ ᱦᱚᱲ ᱥᱮ ᱯᱮᱲᱟ ᱯᱟᱹᱲᱦᱟᱹ ᱥᱟᱹᱠᱷᱤ ᱠᱚ ᱛᱟᱦᱮᱱᱟ᱾ ᱚᱱᱟᱛᱮ ᱱᱚᱣᱟ ᱵᱟᱯᱞᱟ ᱫᱚ ᱟᱹᱰᱤ ᱨᱚᱢ ᱡᱷᱚᱢ ᱨᱟᱹᱥᱠᱟᱹ ᱛᱟᱞᱟ ᱛᱮᱜᱮ ᱦᱩᱭ ᱯᱟᱨᱚᱢᱚᱜᱼᱟ᱾ ᱠᱚᱸᱰᱮᱞ ᱧᱟᱯᱟᱢ ᱵᱟᱯᱞᱟ᱾ ᱱᱚᱣᱟ ᱵᱟᱯᱞᱟ ᱨᱮᱫᱚ ᱥᱟᱨ ᱥᱟᱹᱜᱩᱱ ᱪᱤᱭᱟᱹ ᱪᱤᱯᱤᱭᱟᱹ ᱠᱟᱹᱢᱤ ᱫᱚ ᱟᱛᱳ ᱢᱚᱬᱮ ᱦᱚᱲ ᱥᱮ ᱜᱟᱹᱞᱤᱢ ᱟᱛᱮᱫ ᱫᱚ ᱵᱟᱝ ᱦᱩᱭᱩᱜᱼᱟ᱾ ᱱᱚᱣᱟ ᱫᱚ ᱠᱚᱲᱟ ᱠᱩᱲᱤ ᱠᱤᱱ ᱟᱹᱠᱤᱱ ᱛᱮᱠᱤᱱ ᱧᱟᱯᱟᱢ ᱞᱮᱱᱠᱷᱟᱱ ᱚᱱᱟ ᱜᱮ ᱠᱚᱸᱰᱮᱞ ᱧᱟᱯᱟᱢ ᱥᱮ ᱜᱩᱲᱫᱟᱹᱣ ᱧᱟᱯᱟᱢ ᱵᱚ ᱢᱮᱛᱟᱜᱼᱟ᱾ ᱱᱚᱣᱟ ᱵᱟᱯᱞᱟ ᱨᱮᱫᱚ ᱰᱟᱺᱜᱩᱣᱟᱹ ᱪᱷᱟᱹᱰᱣᱤ ᱨᱟᱸᱰᱟ ᱨᱟᱺᱰᱤ ᱦᱚᱸᱠᱚ ᱧᱟᱯᱟᱢ ᱜᱮᱭᱟ᱾ ᱧᱟᱯᱟᱢ ᱠᱟᱛᱮᱫ ᱵᱟᱯᱞᱟ ᱠᱟᱹᱠᱤᱱ ᱜᱮ ᱠᱚᱸᱰᱮᱞ ᱧᱟᱯᱟᱢ ᱵᱟᱯᱞᱟ ᱵᱚ ᱢᱮᱱᱟ᱾ ᱚᱨ ᱤᱛᱩᱫ ᱵᱟᱯᱞᱟ᱾ ᱠᱩᱲᱤ ᱜᱤᱫᱽᱨᱟᱹ ᱠᱚᱲᱟ ᱜᱤᱫᱽᱨᱟᱹᱣᱟᱜ ᱢᱮᱫ ᱨᱮᱭ ᱞᱟᱜᱟᱣ ᱞᱮᱱᱠᱷᱟᱱ ᱡᱳᱨ ᱠᱟᱛᱮᱫ ᱜᱮ ᱢᱚᱞᱚᱝ ᱨᱮ ᱥᱤᱸᱫᱩᱨ ᱮ ᱜᱷᱟᱥᱟᱣ ᱟᱭᱟ᱾ ᱟᱫᱚ ᱡᱟᱦᱟᱱ ᱮᱴᱠᱮᱴᱚᱬᱮ ᱜᱮ ᱛᱟᱦᱮᱸ ᱦᱚᱪᱚᱣᱟᱱ, ᱠᱩᱲᱤ ᱚᱲᱟᱜ ᱦᱚᱲ ᱠᱚ ᱠᱩᱥᱤ ᱟᱨ ᱵᱟᱠᱚ ᱠᱩᱥᱤ, ᱤᱛᱩᱫ ᱟᱠᱟᱣᱫᱮ ᱠᱷᱟᱱ ᱵᱟᱹᱦᱩ ᱫᱚ ᱩᱱᱤ ᱠᱚᱲᱟᱭᱤᱡ ᱜᱮ ᱦᱩᱭᱩᱜᱼᱟ᱾ ᱢᱮᱱᱠᱷᱟᱱ ᱛᱟᱭᱱᱚᱢ ᱛᱟᱭᱱᱚᱢ ᱛᱮ ᱥᱟᱱᱛᱟᱲ ᱦᱚᱲ ᱠᱚᱠᱚ ᱧᱮᱞ ᱠᱮᱜᱼᱟ, ᱱᱚᱣᱟ ᱥᱮᱨᱣᱟ ᱫᱚ ᱟᱹᱰᱤ ᱵᱟᱹᱲᱤᱡᱚᱜ ᱠᱟᱱᱟ᱾ ᱚᱱᱟᱛᱮ ᱢᱟᱯᱟᱡᱤ ᱠᱚ ᱜᱟᱞᱢᱟᱨᱟᱣ ᱢᱤᱫ ᱠᱟᱛᱮ ᱠᱚ ᱛᱚᱞ ᱜᱚᱴᱟ ᱠᱮᱜᱼᱟ, ᱱᱚᱣᱟ ᱚᱨ ᱤᱛᱩᱫ ᱥᱮᱨᱣᱟ ᱫᱚ ᱮᱛᱚᱢ ᱠᱟᱜ ᱜᱮ ᱦᱩᱭᱩᱜᱼᱟ᱾ ᱢᱮᱱᱠᱷᱟᱱ ᱱᱚᱣᱟ ᱠᱚ ᱛᱟᱭᱱᱚᱢ ᱦᱚᱸ ᱢᱟᱯᱟᱡᱤ ᱠᱚ ᱮᱠᱟᱞ ᱱᱚᱣᱟ ᱦᱟᱹᱴᱤᱧ ᱥᱮᱨᱣᱟ ᱫᱚᱠᱚ ᱢᱩᱪᱟᱹᱫ ᱩᱛᱟᱹᱨ ᱠᱮᱜᱼᱟ᱾ ᱚᱨ ᱤᱛᱩᱫ ᱠᱟᱛᱷᱟ ᱠᱷᱚᱱ ᱤᱛᱩᱫ ᱫᱚᱠᱚ ᱥᱟᱦᱟ ᱜᱤᱰᱤ ᱠᱮᱫ ᱛᱮ ᱚᱨ ᱛᱮᱫ ᱫᱚᱠᱚ ᱫᱚᱦᱚ ᱠᱮᱜᱼᱟ᱾ ᱚᱱᱟ ᱫᱚ ᱱᱚᱜᱼᱚᱭ ᱱᱚᱝᱠᱟ᱾ ᱢᱤᱫ ᱦᱚᱲᱟᱜ ᱵᱟᱹᱦᱩ ᱟᱹᱜᱩ ᱟᱹᱰᱤ ᱜᱮ ᱞᱟᱹᱠᱛᱤ ᱢᱮᱱᱟᱜ ᱛᱟᱭᱟ, ᱢᱮᱱᱠᱷᱟᱱ ᱠᱷᱚᱨᱚᱪ ᱠᱚ ᱥᱮ ᱚᱠᱛᱚ ᱠᱚᱨᱮᱱᱟᱜ ᱟᱱᱟᱴ ᱠᱚ ᱠᱷᱟᱹᱛᱤᱨ ᱤᱛᱩᱫ ᱥᱤᱸᱫᱩᱨ ᱠᱟᱹᱢᱤ ᱫᱮᱱᱟ ᱯᱟᱣᱱᱟ ᱞᱮᱠᱷᱟ ᱪᱮᱫ ᱦᱚᱸ ᱵᱟᱝ ᱮ ᱫᱟᱲᱮᱭᱟᱜ ᱠᱟᱱᱟ᱾ ᱩᱱᱨᱮ ᱠᱩᱲᱤ ᱚᱲᱟᱜ ᱨᱮᱱ ᱦᱚᱲ ᱠᱚ ᱩᱱᱤ ᱠᱩᱲᱤ ᱜᱤᱫᱽᱨᱟᱹ ᱮᱢᱚᱜ ᱞᱟᱹᱜᱤᱫ ᱡᱩᱫᱤ ᱨᱟᱹᱡᱤ ᱛᱟᱦᱮᱱ ᱛᱟᱠᱚᱣᱟ, ᱩᱱᱫᱚ ᱟᱫᱚ ᱚᱨ ᱛᱮ ᱟᱹᱜᱩ ᱜᱟᱱᱚᱜᱼᱟ᱾ ᱩᱱᱨᱮ ᱜᱚᱱᱚᱝ ᱯᱚᱱ ᱵᱟᱝ ᱮᱢ ᱠᱟᱛᱮᱫ, ᱤᱛᱩᱫ ᱥᱤᱸᱫᱩᱨ ᱵᱟᱝ ᱠᱟᱛᱮᱫ ᱟᱹᱜᱩ ᱜᱚᱥᱚ ᱫᱚ ᱜᱟᱱᱚᱜᱼᱟ᱾ ᱛᱟᱭᱱᱚᱢ ᱫᱚ ᱠᱚᱲᱟ ᱚᱲᱟᱜ ᱨᱮᱜᱮ ᱤᱛᱩᱫ ᱥᱤᱸᱫᱩᱨ ᱫᱚ ᱦᱩᱭᱩᱜᱼᱟ ᱟᱨ ᱠᱚᱸᱰᱮᱞ ᱧᱟᱯᱟᱢ ᱞᱮᱠᱟᱜᱮ ᱵᱟᱯᱞᱟ ᱫᱚ ᱯᱚᱨᱮ ᱦᱩᱭᱩᱜᱼᱟ᱾ ᱥᱟᱸᱜᱷᱟ ᱵᱟᱯᱞᱟ᱾ ᱪᱷᱟᱹᱰᱣᱤ ᱟᱨ ᱨᱟᱸᱰᱟ ᱨᱟᱺᱰᱤ ᱠᱚᱜᱮ ᱥᱟᱸᱜᱷᱟ ᱵᱟᱯᱞᱟ ᱛᱮᱠᱚ ᱵᱟᱯᱞᱟᱜᱼᱟ᱾ ᱢᱮᱱᱫᱚ ᱡᱟᱦᱟᱸᱭ ᱠᱚᱲᱟ ᱠᱩᱲᱤ ᱠᱤᱱ ᱵᱟᱯᱞᱟᱜ ᱠᱟᱱᱟ, ᱩᱱᱠᱤᱱ ᱢᱩᱫᱽᱨᱮ ᱡᱟᱦᱟᱸᱭ ᱜᱮ ᱢᱤᱫ ᱫᱷᱟᱣ ᱫᱚᱠᱤᱱ ᱵᱟᱯᱞᱟ ᱞᱮᱱ ᱛᱟᱦᱮᱸᱫ᱾ ᱚᱱᱠᱟᱱ ᱠᱤᱱ ᱢᱩᱫᱽᱨᱮ ᱵᱟᱯᱞᱟ ᱫᱚᱠᱚ ᱢᱮᱛᱟᱜ ᱠᱟᱱᱟ ᱥᱟᱸᱜᱟ ᱵᱟᱯᱞᱟ᱾ ᱵᱟᱯᱞᱟ ᱨᱮᱫᱚ ᱡᱟᱶᱟᱭ ᱫᱚ ᱵᱟᱹᱦᱩ ᱫᱚ ᱥᱤᱸᱫᱩᱨ ᱵᱟᱭ ᱦᱚᱨᱚᱜ ᱟᱭᱟ, ᱵᱟᱦᱟ ᱨᱮ ᱥᱤᱸᱫᱩᱨ ᱛᱮ ᱞᱮᱸᱜᱟ ᱛᱤ ᱛᱮ ᱥᱩᱫ ᱨᱮ ᱨᱮᱵᱮᱫ ᱟᱭᱟ᱾ ᱤᱫᱤ ᱨᱩᱣᱟᱹᱲ ᱥᱮ ᱟᱹᱜᱩ ᱨᱩᱣᱟᱹᱲ ᱫᱚ ᱵᱟᱝ ᱦᱩᱭᱩᱜᱼᱟ᱾ ᱠᱩᱲᱤ ᱰᱟᱺᱜᱩᱣᱟᱹᱭ ᱛᱟᱦᱮᱱ ᱠᱷᱟᱱ ᱜᱚᱱᱚᱝ ᱫᱚ 3 ᱴᱟᱠᱟ ᱠᱷᱚᱱ ᱡᱟᱹᱥᱛᱤ ᱫᱚ ᱵᱟᱝ ᱠᱚ ᱞᱮᱠᱷᱟᱭᱟ᱾ ᱟᱨ ᱠᱩᱲᱤ ᱜᱤᱫᱽᱨᱟᱹ ᱨᱟᱺᱰᱤ ᱥᱮ ᱪᱷᱟᱹᱰᱣᱤ ᱠᱷᱟᱱ ᱜᱚᱱᱚᱝ ᱴᱟᱠᱟ ᱫᱚ 3 ᱴᱟᱠᱟ ᱨᱮᱱᱟᱜ ᱛᱟᱨᱟ ᱦᱟᱹᱴᱤᱧ ᱠᱚ ᱞᱮᱠᱷᱟᱭᱟ᱾ ᱨᱟᱺᱰᱤ ᱠᱚᱫᱚ ᱜᱟᱸᱰᱳ ᱨᱮ ᱫᱩᱲᱩᱵ ᱦᱚᱪᱚ ᱠᱟᱛᱮ ᱟᱨ ᱪᱷᱟᱹᱰᱣᱤ ᱠᱚᱫᱚ ᱯᱟᱛᱲᱟ ᱨᱮ ᱛᱤᱸᱜᱩ ᱦᱚᱪᱚ ᱠᱟᱛᱮ ᱵᱟᱯᱞᱟ ᱠᱟᱹᱢᱤ ᱠᱚ ᱥᱤᱜᱤᱞᱟ᱾ ᱠᱤᱨᱤᱧ ᱡᱟᱶᱟᱭ ᱵᱟᱯᱞᱟ᱾ ᱠᱩᱲᱤ ᱜᱤᱫᱽᱨᱟᱹ ᱰᱟᱺᱜᱩᱣᱟᱹ ᱛᱮ ᱦᱟᱢᱟᱞ ᱦᱚᱲᱢᱚ ᱞᱮᱱᱠᱷᱟᱱ ᱢᱟᱹᱱ ᱫᱚᱦᱚᱭ ᱞᱟᱹᱜᱤᱫ ᱡᱟᱶᱟᱭ ᱠᱚ ᱠᱤᱨᱤᱧᱮᱭᱟ᱾ ᱚᱱᱟᱜᱮ ᱠᱤᱨᱤᱧ ᱡᱟᱶᱟᱭ ᱵᱟᱯᱞᱟ ᱠᱚ ᱢᱮᱛᱟᱜᱼᱟ᱾ ᱱᱚᱣᱟ ᱵᱟᱯᱞᱟ ᱨᱮᱫᱚ ᱤᱛᱩᱫ ᱥᱤᱸᱫᱩᱨ ᱠᱷᱚᱱ ᱮᱦᱚᱵ ᱠᱟᱛᱮ ᱥᱟᱱᱟᱢ ᱠᱷᱚᱨᱚᱪ ᱠᱚᱜᱮ ᱠᱩᱲᱤ ᱚᱲᱟᱜ ᱨᱤᱱᱤᱡ ᱜᱟᱹᱞᱤᱢ ᱜᱮ ᱮᱢ ᱦᱩᱭᱩᱜ ᱛᱟᱭᱟ᱾ ᱰᱟᱺᱜᱩᱣᱟᱹ ᱛᱮ ᱩᱱᱤ ᱠᱩᱲᱤ ᱜᱤᱫᱽᱨᱟᱹ ᱩᱛᱟᱹᱨᱟᱱ ᱠᱷᱟᱱ ᱩᱱᱤ ᱫᱚ ᱪᱩᱯᱤ ᱪᱷᱟᱹᱰᱣᱤ ᱠᱚ ᱢᱮᱛᱟᱭᱟ ᱟᱨ ᱜᱤᱫᱽᱨᱟᱹ ᱫᱚ ᱵᱤᱫᱷᱩᱣᱟᱹ ᱜᱤᱫᱽᱨᱟᱹ ᱠᱚ ᱢᱮᱛᱟ ᱠᱚᱣᱟ᱾